ᱠᱚᱨᱚᱱᱰᱤ ᱨᱮ ᱦᱮᱡ ᱞᱮᱱᱟᱭ᱾ ᱟᱫᱚ ᱢᱤᱫᱴᱟᱝ ᱜᱟᱛᱮ ᱠᱚᱲᱟᱭ ᱢᱤᱛᱟᱹᱧ ᱠᱟᱱᱟ, "ᱫᱮᱞᱟ ᱞᱟᱝ ᱧᱟᱯᱟᱢ ᱦᱤᱡᱩᱜᱼᱟ᱾" ᱚᱸᱰᱮ ᱠᱷᱚᱱᱤᱧ ᱮᱦᱚᱵᱮᱜᱼᱟ ᱤᱧ ᱡᱟᱨᱱᱤ᱾ 79 ᱨᱮ ᱚᱱᱠᱟᱱᱟᱜ ᱚᱠᱛᱚ ᱛᱟᱦᱮᱸ ᱠᱟᱱᱟ, ᱡᱟᱦᱟᱸ ᱚᱠᱛᱚ ᱫᱚ ᱜᱩᱨᱩ ᱜᱚᱢᱠᱮ ᱛᱟᱢᱨᱚᱯᱚᱛᱨᱚ ᱠᱚ ᱮᱢᱟᱭᱟ ᱵᱮᱝᱜᱚᱞ ᱜᱚᱵᱷᱢᱮᱱᱴ᱾ ᱯᱩᱨᱩᱞᱤᱭᱟᱹ ᱨᱮᱱᱟᱜ ᱦᱩᱲᱟᱹ, ᱚᱱᱟ ᱛᱷᱟᱱᱟ ᱨᱮ, ᱚᱱᱟ ᱦᱩᱲᱟᱹ ᱢᱤᱫᱴᱟᱝ ᱰᱟᱹᱦᱤ ᱛᱟᱦᱮᱸ ᱠᱟᱱᱟ, ᱠᱮᱸᱫᱽᱵᱚᱱᱟ ᱢᱮᱱᱛᱮ ᱧᱩᱛᱩᱢ᱾ ᱡᱮ ᱚᱸᱰᱮ ᱛᱟᱢᱵᱟ ᱯᱟᱴᱟ ᱪᱟᱞᱟᱭ, ᱡᱳᱛᱤ ᱵᱚᱥᱩ ᱪᱤᱯ ᱢᱤᱱᱤᱥᱴᱟᱨ ᱚᱱᱟ ᱚᱠᱛᱚᱭ ᱛᱟᱦᱮᱸ ᱞᱮᱱᱟ᱾ ᱴᱷᱤᱠ, ᱟᱫᱚ ᱚᱸᱰᱮ ᱟᱹᱰᱤ ᱦᱚᱲ ᱠᱚ ᱡᱟᱣᱨᱟ ᱟᱠᱟᱱᱟ᱾ ᱟᱫᱚ ᱤᱧ ᱦᱚᱸ ᱚᱸᱰᱮ ᱞᱤᱧ ᱪᱟᱞᱟᱣ ᱮᱱᱟᱞᱤᱧ᱾ ᱛᱚ ᱚᱱᱟ ᱜᱟᱞᱢᱟᱨᱟᱣ ᱛᱟᱞᱟᱨᱮ ᱜᱩᱨᱩ ᱜᱚᱢᱠᱮ ᱢᱮᱱ ᱠᱮᱜᱼᱟ, "ᱤᱧ ᱟᱹᱰᱤ ᱰᱷᱮᱨᱤᱧ ᱠᱟᱹᱢᱤ ᱠᱮᱜᱼᱟ, ᱟᱨ ᱮᱠᱞᱟ ᱛᱮ ᱚᱠᱚᱭ ᱦᱚᱸ ᱡᱮᱛᱮ ᱡᱤᱱᱤᱥ ᱫᱚ ᱵᱟᱝ ᱵᱚ ᱠᱟᱹᱢᱤ ᱫᱟᱲᱮᱭᱟᱜᱼᱟ᱾ ᱚᱱᱟ ᱫᱤᱛᱮ ᱡᱟᱦᱟᱸ ᱠᱟᱹᱢᱤ ᱥᱟᱨᱮᱡ ᱟᱠᱟᱱᱟ ᱤᱧᱟᱹᱜ ᱠᱟᱹᱢᱤ, ᱟᱯᱮ ᱞᱟᱦᱟ ᱥᱮᱫ ᱠᱟᱹᱢᱤ ᱤᱫᱤ ᱯᱮ᱾ ᱟᱨ ᱪᱮᱫ ᱯᱮ ᱠᱟᱹᱢᱤᱭᱟ ᱟᱨ ᱪᱮᱫ ᱦᱩᱭᱩᱜᱼᱟ ᱱᱚᱣᱟ ᱡᱟᱹᱛᱤ ᱨᱮᱭᱟᱜ ᱵᱟᱵᱚ ᱠᱟᱹᱢᱤ ᱠᱷᱟᱱ?" ᱛᱚ ᱚᱞᱪᱤᱠᱤ ᱫᱚ ᱤᱧ ᱫᱚ ᱟᱹᱰᱤ ᱞᱟᱦᱟ ᱨᱤᱧ ᱪᱮᱫ ᱞᱮᱜᱼᱟ, ᱠᱞᱟᱥ 3-4 ᱨᱤᱧ ᱯᱟᱲᱦᱟᱜ ᱠᱟᱱ ᱛᱟᱦᱮᱱ᱾ ᱟᱨ ᱚᱱᱛᱮ ᱨᱮ ᱢᱤᱫᱴᱟᱝ ᱯᱨᱚᱪᱟᱨᱚᱠ ᱮ ᱛᱟᱦᱮᱸ ᱠᱟᱱᱟ ᱟᱞᱮ ᱟᱹᱛᱩ ᱥᱩᱨ ᱨᱮ᱾ ᱩᱱᱤ ᱦᱮᱡ ᱠᱟᱛᱮ ᱯᱟᱨᱠᱚᱢ ᱨᱮ ᱤᱧ ᱵᱟᱵᱟᱭ ᱪᱮᱫ ᱟᱭᱟ, ᱚᱞ ᱪᱮᱢᱮᱫ ᱠᱷᱚᱱ ᱚᱞᱪᱤᱠᱤ ᱪᱮᱫ ᱟᱭᱟ᱾ ᱤᱧ ᱫᱚ ᱜᱤᱫᱽᱨᱟᱹ ᱡᱚᱠᱷᱚᱱ ᱤᱧ ᱛᱤᱸᱜᱩ ᱠᱚᱜᱼᱟ ᱥᱟᱢᱟᱝ ᱨᱮ, ᱤᱱᱟᱹ ᱠᱷᱟᱱ ᱤᱧ ᱫᱚ ᱩᱱᱤ ᱯᱟᱲᱦᱟᱣ, ᱤᱧ ᱵᱟᱵᱟᱭ ᱯᱟᱲᱦᱟᱣ, ᱤᱧᱤᱧ ᱪᱮᱫ ᱠᱮᱜᱼᱟ᱾ ᱚᱞ ᱠᱚᱧ ᱪᱮᱫ ᱠᱮᱜᱼᱟ, ᱡᱮᱛᱮᱭᱟᱜ ᱤᱧ ᱪᱮᱫ ᱠᱮᱜᱼᱟ ᱩᱱᱟᱹᱜ ᱜᱤᱫᱽᱨᱟᱹ ᱨᱮ᱾ ᱛᱚ ᱚᱱᱟ ᱫᱚ ᱮᱱ ᱛᱟᱭᱚᱢ ᱜᱩᱨᱩ ᱜᱚᱢᱠᱮ ᱥᱟᱞᱟᱜ ᱡᱚᱠᱷᱚᱱᱤᱧ ᱧᱟᱯᱟᱢ ᱮᱱᱟ, ᱩᱱᱤ ᱡᱟᱦᱟᱸ ᱠᱟᱛᱷᱟ ᱠᱚᱭ ᱞᱟᱹᱭ ᱠᱮᱜᱼᱟ, ᱟᱹᱰᱤᱜᱟᱱ ᱡᱤᱱᱤᱥ, ᱢᱟᱱᱮ ᱡᱩᱫᱤ ᱵᱟᱯᱮ ᱠᱟᱹᱢᱤᱭᱟ, ᱤᱱᱟᱹᱠᱷᱟᱱ ᱱᱚᱣᱟ ᱡᱟᱹᱛᱤ ᱥᱟᱶᱛᱟ ᱱᱚᱝᱠᱟ ᱫᱚ ᱵᱟᱝ ᱛᱟᱦᱮᱱᱟ᱾ ᱱᱚᱣᱟ ᱫᱚ ᱚᱱᱟ ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱨ ᱱᱚᱣᱟ ᱠᱚ ᱟᱫ ᱞᱮᱱᱠᱷᱟᱱ ᱟᱢ ᱦᱚᱸᱢ ᱟᱫᱚᱜᱼᱟ᱾ ᱱᱚᱣᱟ ᱜᱮ ᱱᱚᱣᱟ ᱨᱮᱱᱟᱝ, ᱩᱱᱤ ᱚᱱᱟ ᱢᱮᱱ ᱨᱮᱱᱟᱝ ᱫᱚ ᱚᱱᱟ ᱜᱮ ᱥᱟᱨᱟᱝᱥᱚ ᱛᱟᱦᱮᱸ ᱠᱟᱱ ᱛᱟᱭᱟ᱾ ᱚᱱᱟ ᱛᱟᱭᱚᱢ ᱛᱮ ᱡᱟᱢᱥᱮᱫᱽᱯᱩᱨ ᱨᱮᱜᱮ ᱪᱟᱹᱠᱨᱤᱧ ᱧᱟᱢ ᱠᱮᱜᱼᱟ ᱟᱨ ᱠᱚᱨᱚᱱᱰᱤ ᱨᱤᱧ ᱛᱟᱦᱮᱸᱭᱮᱱᱟ᱾ ᱟᱨ ᱜᱩᱨᱩ ᱜᱚᱢᱠᱮᱭᱟᱜ ᱚᱲᱟᱜ ᱠᱷᱚᱱ ᱞᱟᱛᱟᱨ ᱨᱮ, ᱟᱹᱰᱤ ᱥᱩᱨ ᱨᱮ, ᱡᱟᱦᱟᱸ ᱠᱚᱨᱚᱱᱰᱤ ᱨᱮ ᱚᱲᱟᱜ ᱢᱮᱱᱟᱜᱼᱟ, ᱚᱱᱟ ᱴᱚᱞᱟ ᱨᱮᱜᱮ ᱜᱩᱨᱩ ᱜᱚᱢᱠᱮ ᱚᱲᱟᱜ ᱠᱷᱚᱱ 100 ᱢᱤᱴᱟᱨ ᱜᱟᱱ ᱚᱱᱟ ᱥᱩᱨ ᱨᱮ᱾ ᱟᱫᱚ ᱚᱱᱟ ᱯᱚᱨᱤᱵᱟᱨ ᱥᱟᱞᱟᱜ ᱢᱤᱫᱴᱟᱝ ᱟᱹᱰᱤ ᱥᱩᱯᱩᱨ ᱥᱟᱹᱜᱟᱹᱭ ᱡᱚᱱᱚᱲᱟᱣ ᱱᱚᱝᱠᱟ ᱦᱩᱭᱱᱟ᱾ ᱟᱫᱚ ᱚᱱᱟ ᱛᱟᱭᱚᱢ ᱢᱟ 81 ᱨᱮ ᱵᱚᱸᱜᱟ ᱛᱟᱞᱟᱭᱮᱱᱟᱭ ᱜᱩᱨᱩ ᱜᱚᱢᱠᱮ᱾ ᱚᱱᱟ ᱛᱟᱭᱚᱢ ᱛᱮ 80 ᱨᱮᱱᱟᱝ ᱫᱚᱥᱚᱠ ᱟᱞᱮ ᱚᱞᱪᱤᱠᱤ ᱨᱮᱱᱟᱝ ᱠᱟᱹᱢᱤ ᱞᱮ ᱮᱦᱚᱵ ᱠᱮᱜᱼᱟ᱾ ᱞᱟᱹᱠᱷᱟᱹᱭ ᱵᱟᱹᱵᱩ ᱱᱚᱰᱮ ᱢᱮᱱᱟᱭᱟ ᱪᱚ LBSM college ᱨᱮ, ᱚᱱᱟ ᱠᱚᱨᱮ ᱚᱞᱪᱤᱠᱤ ᱜᱤᱫᱽᱨᱟᱹ ᱠᱚ ᱟᱞᱮ ᱱᱤᱡᱮ ᱛᱮᱞᱮ ᱯᱟᱲᱦᱟᱣ ᱠᱚᱣᱟ, ᱥᱴᱩᱰᱮᱱᱴ ᱠᱚ ᱡᱮᱛᱮ ᱚᱞᱪᱤᱠᱤ ᱪᱮᱫᱚᱜ ᱯᱮ ᱡᱮᱛᱮ ᱦᱚᱲ᱾ ᱟᱨ ᱚᱸᱰᱮ ᱠᱚᱱᱴᱤᱱᱤᱭᱩᱣᱟᱥ ᱥᱴᱩᱰᱮᱱᱴ ᱠᱚ ᱛᱟᱞᱟᱨᱮ ᱚᱞᱪᱤᱠᱤ ᱯᱨᱚᱪᱟᱨ ᱯᱨᱚᱥᱟᱨ ᱨᱮᱱᱟᱝ ᱠᱟᱹᱢᱤ ᱞᱮ ᱮᱦᱚᱵ ᱠᱮᱜᱼᱟ᱾ ᱚᱱᱟ ᱛᱟᱭᱚᱢ ᱛᱮ ᱚᱸᱰᱮ ᱫᱩᱞᱟᱹᱭ ᱯᱨᱤᱱᱴᱤᱝ ᱯᱨᱮᱥ, ᱢᱤᱫᱴᱟᱝ ᱚᱞᱪᱤᱠᱤ ᱯᱨᱮᱥ ᱪᱟᱹᱞᱩᱭᱮᱱᱟ ᱚᱸᱰᱮ᱾ ᱯᱷᱩᱨᱢᱟᱞ ᱠᱤᱥᱠᱩ᱾ ᱯᱷᱩᱨᱢᱟᱞ ᱠᱤᱥᱠᱩ, ᱠᱚᱨᱚᱱᱰᱤ ᱨᱮᱜᱮ, ᱚᱱᱟ ᱴᱚᱞᱟ ᱨᱮᱜᱮ᱾ ᱟᱫᱚ ᱚᱱᱟ ᱚᱠᱛᱚ ᱫᱚ ᱯᱩᱨᱟᱹ ᱵᱷᱟᱨᱚᱛ ᱨᱮ 12 ᱜᱚᱴᱟᱝ ᱚᱞᱪᱤᱠᱤ ᱨᱮᱱᱟᱝ ᱯᱨᱮᱥ ᱛᱟᱦᱮᱸ ᱠᱟᱱᱟ, ᱞᱮᱴᱟᱨ ᱯᱨᱮᱥ᱾ ᱛᱮᱦᱮᱧᱟᱜ ᱞᱮᱠᱟᱱ ᱚᱱᱟ ᱠᱚᱢᱯᱩᱴᱟᱨ ᱨᱮᱱᱟᱝ ᱯᱨᱮᱥ ᱫᱚ ᱵᱟᱝ ᱛᱟᱦᱮᱸᱭᱟ᱾ ᱠᱚᱢᱯᱩᱴᱟᱨ ᱛᱮᱵᱚ ᱩᱱᱟᱹᱜ ᱟᱞᱜᱟ ᱛᱮᱵᱚ ᱠᱟᱹᱢᱤ ᱠᱟᱱᱟ, ᱚᱱᱟ ᱠᱚᱫᱚ ᱵᱟᱭ ᱛᱟᱦᱮᱸᱭᱟ᱾ ᱢᱮᱱᱠᱷᱟᱱ ᱛᱟᱭᱚᱢ ᱛᱮ ᱚᱱᱟ ᱯᱨᱮᱥ ᱠᱷᱚᱱ ᱢᱮᱜᱟᱡᱤᱱ ᱪᱷᱟᱯᱟᱧ ᱮᱦᱚᱵ ᱠᱮᱜᱼᱟ᱾ ᱚᱱᱟ ᱧᱩᱛᱩᱢ ᱫᱚ ᱛᱟᱦᱮᱸ ᱠᱟᱱᱟ ᱥᱚᱵᱚᱨᱱᱟᱠᱷᱟ ᱠᱣᱟᱴᱟᱨᱞᱤ ᱢᱮᱜᱟᱡᱤᱱ᱾ ᱟᱨ ᱚᱱᱟ ᱢᱮᱜᱟᱡᱤᱱ 5 ᱥᱮᱨᱢᱟ ᱜᱟᱱᱤᱧ ᱪᱟᱞᱟᱣ ᱠᱮᱜᱼᱟ, ᱢᱮᱱᱠᱷᱟᱱ ᱞᱚᱥ ᱛᱮᱜᱮ ᱚᱱᱟ ᱫᱚ᱾ ᱪᱮᱫᱟᱜ ᱚᱞᱪᱤᱠᱤ ᱟᱹᱰᱤ ᱠᱚᱢ ᱦᱚᱲ ᱠᱚ ᱵᱟᱲᱟᱭ ᱠᱟᱱ ᱛᱟᱦᱮᱸᱱ ᱚᱱᱟ ᱚᱠᱛᱚ᱾ ᱟᱨ ᱢᱮᱜᱟᱡᱤᱱ ᱪᱟᱞᱟᱣ ᱞᱮᱴᱟᱨ ᱯᱨᱮᱥ ᱠᱷᱚᱱ ᱟᱹᱰᱤ ᱠᱚᱥᱴᱚ ᱠᱟᱹᱢᱤ ᱛᱟᱦᱮᱸ ᱠᱟᱱᱟ᱾ ᱚᱱᱟ ᱛᱟᱭᱚᱢ ᱛᱮ ᱟᱨᱦᱚᱸ 94 ᱨᱮ ᱱᱩᱠᱤᱱ ᱢᱤᱫᱴᱟᱝ ᱢᱮᱜᱟᱡᱤᱱ ᱯᱟᱵᱽᱞᱤᱥ ᱠᱤᱱ ᱮᱦᱚᱵ ᱠᱮᱜᱼᱟ, ᱚᱞᱚᱝ᱾ ᱟᱨ ᱢᱮᱛᱟᱹᱧ ᱠᱟᱱᱟ, "ᱟᱢ ᱮᱰᱤᱴ ᱢᱮ᱾" ᱴᱷᱤᱠ ᱜᱮᱭᱟᱧ ᱮᱰᱤᱴᱟ᱾ ᱚᱱᱟ ᱛᱟᱭᱚᱢ 95 ᱨᱮ ᱤᱧ ᱵᱳᱢᱵᱮᱧ ᱪᱟᱞᱟᱣ ᱮᱱᱟ, ᱚᱱᱟ ᱦᱚᱸ ᱵᱚᱱᱫᱚᱭᱮᱱᱟ᱾ ᱟᱫᱚ ᱱᱚᱝᱠᱟᱱᱟᱜ ᱫᱤᱱ, ᱚᱱᱟ ᱛᱟᱭᱚᱢ ᱨᱩᱣᱟᱹᱲ ᱠᱟᱛᱮᱫ ᱟᱞᱮ ᱚᱞᱪᱤᱠᱤ ᱠᱟᱹᱢᱤ ᱡᱟᱦᱟᱸ ᱛᱟᱦᱮᱸ ᱠᱟᱱᱟ, ᱚᱱᱟ ᱠᱟᱹᱢᱤ ᱫᱚ ᱵᱟᱝᱞᱮ ᱵᱚᱱᱫᱚ ᱞᱮᱜᱼᱟ᱾ ᱟᱨ ᱚᱞᱪᱤᱠᱤ ᱨᱮᱱᱟᱝ ᱠᱟᱹᱢᱤ ᱮᱦᱚᱵ ᱠᱮᱜᱼᱟ ᱫᱚᱦᱲᱟ ᱛᱮ᱾ ᱮᱱ ᱛᱟᱭᱚᱢ ᱛᱮ ᱱᱚᱣᱟ ᱩᱭᱦᱟᱹᱨ ᱮᱱᱟ, ᱮᱥᱮᱠᱟ ᱪᱟᱞᱟᱜ ᱠᱟᱱ ᱛᱟᱦᱮᱱ ᱯᱮᱭᱟ ᱥᱴᱮᱴ ᱨᱮ, ᱢᱮᱱᱠᱷᱟᱱ ᱥᱟᱶᱦᱮᱫ ᱨᱮᱱᱟᱝ ᱠᱟᱹᱢᱤ ᱛᱤᱱᱟᱹᱜ ᱦᱩᱭ ᱟᱠᱟᱱᱟ, ᱩᱱ ᱡᱚᱦᱚᱜ ᱚᱱᱟ ᱦᱚᱲ ᱥᱚᱝᱵᱟᱫ ᱨᱮᱱ 8-10ᱴᱤ ᱞᱮᱠᱷᱚᱠ ᱠᱚ ᱛᱟᱦᱮᱸ ᱠᱟᱱᱟ, ᱵᱮᱝᱜᱚᱞ ᱠᱷᱚᱱ ᱯᱮᱭᱟ ᱯᱩᱱᱭᱟᱹ ᱞᱮᱠᱷᱚᱠ, ᱩᱲᱤᱥᱥᱟ ᱠᱷᱚᱱ ᱦᱚᱸ ᱚᱱᱠᱟ ᱢᱤᱫ ᱵᱟᱨ ᱦᱚᱲ ᱠᱚ ᱛᱟᱦᱮᱸ ᱠᱟᱱᱟ᱾ ᱮᱱᱠᱷᱟᱱ ᱢᱤᱫᱴᱟᱝ ᱡᱤᱱᱤᱥ ᱫᱚ ᱦᱩᱭᱩᱜ ᱠᱟᱱᱟ, ᱟᱵᱚ ᱱᱚᱣᱟ ᱯᱟᱹᱨᱥᱤ ᱪᱮᱠᱟ ᱵᱚ ᱥᱤᱰᱩᱞᱟ, ᱚᱱᱟ ᱨᱮᱭᱟᱜ ᱢᱤᱫᱴᱟᱝ ᱠᱨᱟᱭᱴᱮᱨᱤᱭᱟ ᱢᱮᱱᱟᱜᱼᱟ, ᱞᱮᱝᱜᱩᱭᱮᱡᱽ ᱥᱴᱮᱱᱰᱟᱨᱰᱟᱭᱡᱮᱥᱚᱱ᱾ ᱱᱚᱣᱟ ᱠᱟᱞᱪᱟᱨᱟᱞ ᱯᱷᱤᱞᱰ ᱨᱮ ᱱᱚᱣᱟ ᱞᱮᱝᱜᱩᱭᱮᱡᱽ ᱨᱮᱱᱟᱝ, ᱥᱟᱱᱛᱟᱞᱤ ᱞᱮᱝᱜᱩᱭᱮᱡᱽ ᱨᱮᱱᱟᱝ ᱛᱤᱱᱟᱹᱜ ᱤᱭᱩᱡᱽ ᱢᱮᱱᱟᱜᱼᱟ᱾ ᱟᱨ ᱫᱚᱥᱟᱨ ᱫᱚ ᱦᱩᱭᱩᱜ ᱠᱟᱱᱟ ᱡᱮ ᱱᱚᱣᱟ ᱞᱮᱝᱜᱩᱭᱮᱡᱽ ᱨᱮ ᱥᱟᱦᱤᱛᱛᱚ ᱛᱤᱱᱟᱹᱜ ᱦᱟᱨᱟ ᱵᱩᱨᱩ ᱟᱠᱟᱱᱟ᱾ 1947 ᱠᱷᱚᱱ 48 ᱠᱚᱨᱮ ᱠᱷᱚᱱ ᱦᱚᱲ ᱥᱚᱝᱵᱟᱫ ᱪᱷᱟᱯᱟᱭᱮᱫ ᱛᱟᱦᱮᱸ, ᱮᱦᱚᱵ ᱞᱮᱱᱟ᱾ ᱟᱨ ᱚᱱᱟ ᱫᱚ ᱫᱩᱢᱠᱟ ᱪᱮ ᱫᱮᱣᱜᱷᱚᱨ ᱠᱷᱚᱱᱮ ᱪᱷᱟᱯᱟᱜ ᱛᱟᱦᱮᱸᱫ, ᱫᱮᱣᱜᱷᱚᱨ ᱪᱮ ᱫᱩᱢᱠᱟ ᱠᱷᱚᱱ ᱪᱷᱟᱯᱟᱜ ᱛᱟᱦᱮᱸᱫ᱾ ᱥᱟᱱᱛᱟᱞ ᱯᱚᱨᱜᱚᱱᱟ ᱨᱮᱱ ᱦᱚᱲ ᱯᱮ ᱞᱟᱹᱭ ᱫᱟᱲᱮᱭᱟᱜᱼᱟ᱾ ᱫᱩᱢᱠᱟ ᱠᱷᱚᱱ᱾ ᱟᱫᱚ ᱰᱚᱢᱚᱱ ᱥᱟᱦᱩ ᱥᱚᱢᱤᱨ ᱮ ᱛᱟᱦᱮᱸ ᱠᱟᱱᱟ ᱮᱰᱤᱴᱟᱨ ᱚᱱᱟ, ᱫᱮᱵᱽᱱᱟᱜᱚᱨᱤ ᱛᱮ, ᱩᱭᱤᱠᱞᱤ ᱯᱮᱯᱟᱨ᱾ ᱟᱨ ᱟᱞᱮ ᱡᱟᱦᱟᱸ ᱥᱠᱩᱞ ᱨᱮᱞᱮ ᱯᱟᱲᱦᱟᱜ ᱛᱟᱦᱮᱱ, ᱦᱳᱥᱴᱮᱞ ᱨᱮ, ᱚᱱᱟ ᱟᱞᱮ ᱞᱮ ᱢᱟᱜᱟᱣ ᱛᱟᱦᱮᱱᱚᱜ᱾ ᱚᱱᱟ ᱤᱭᱟᱹ ᱠᱚ, ᱢᱟᱱᱮ ᱦᱚᱲ ᱥᱚᱢᱵᱟᱫ᱾ ᱦᱚᱲ ᱥᱚᱝᱵᱟᱫ ᱟᱞᱮ ᱦᱳᱥᱴᱮᱞ ᱨᱮ ᱦᱤᱡᱩᱜ ᱛᱟᱦᱮᱱ, ᱮᱱᱠᱷᱟᱱ ᱦᱳᱥᱴᱮᱞ ᱨᱮ ᱟᱞᱮ ᱞᱮ ᱯᱟᱲᱦᱟᱣ ᱛᱟᱦᱮᱱ ᱦᱚᱲ ᱥᱚᱝᱵᱟᱫ᱾ ᱚᱱᱟ ᱥᱟᱦᱤᱛᱛᱚ, ᱥᱟᱱᱛᱟᱞᱤ ᱥᱟᱦᱤᱛᱛᱚ ᱫᱚ ᱵᱚᱞᱚ ᱤᱫᱤᱭᱮ ᱠᱟᱱᱟ ᱜᱤᱫᱽᱨᱟᱹ ᱠᱷᱚᱱ ᱜᱮ᱾ ᱵᱚᱞᱚ ᱱᱚᱣᱟ ᱦᱚᱲ ᱥᱚᱝᱵᱟᱫ ᱯᱟᱲᱦᱟᱣ ᱛᱮ ᱟᱨ ᱜᱩᱨᱩ ᱜᱚᱢᱠᱮᱭᱟᱜ ᱚᱱᱟ ᱞᱤᱴᱟᱨᱮᱪᱟᱨ ᱠᱚ ᱯᱟᱲᱦᱟᱣ ᱛᱮ᱾ ᱛᱟᱭᱚᱢ ᱛᱮ 1985-6 ᱠᱚᱨᱮ ᱠᱷᱚᱱ ᱢᱤᱫᱴᱟᱝ ᱰᱨᱟᱢᱟ ᱥᱚᱝᱥᱛᱷᱟᱧ ᱵᱮᱨᱮᱫ ᱞᱮᱜᱼᱟ, ᱚᱱᱟ ᱫᱚ ᱦᱩᱭᱩᱜ ᱠᱟᱱᱟ ᱰᱨᱟᱢᱟᱴᱤᱠ ᱠᱞᱟᱵᱽ᱾ ᱯᱩᱨᱟᱹ ᱵᱷᱟᱨᱚᱛ ᱨᱮᱞᱮ ᱰᱨᱟᱢᱟᱭ ᱛᱟᱦᱮᱱ᱾ ᱟᱨ ᱚᱱᱟ ᱟᱹᱰᱤ ᱠᱚᱢᱟᱨᱥᱤᱭᱟᱞ ᱰᱨᱟᱢᱟ, ᱡᱟᱦᱟᱸ ᱨᱟᱹᱦᱤ ᱨᱮ ᱯᱮ ᱟᱸᱡᱚᱢ ᱠᱮᱜᱼᱟ, ᱚᱱᱟ ᱦᱚᱸ ᱰᱨᱟᱢᱟ ᱛᱟᱦᱮᱸ ᱠᱟᱱᱟ, ᱚᱱᱟ ᱦᱚᱸ ᱰᱨᱟᱢᱟ ᱟᱠᱟᱱᱟ᱾ ᱚᱱᱟ ᱰᱨᱟᱢᱟ ᱡᱚᱠᱷᱚᱱ ᱫᱤᱥᱚᱢ ᱞᱮᱧ ᱫᱟᱬᱟᱱᱟ ᱛᱟᱦᱮᱱ ᱰᱨᱟᱢᱟ ᱨᱮ, ᱡᱷᱟᱲᱜᱨᱟᱢ ᱨᱮ ᱢᱤᱫ ᱫᱷᱟᱣ ᱞᱮ ᱰᱨᱟᱢᱟᱭᱮᱫ ᱛᱟᱦᱮᱱ, ᱡᱟᱹᱫᱩᱢᱩᱱᱤ ᱵᱮᱥᱨᱟ, ᱢᱤᱫᱴᱟᱝ ᱦᱚᱲ, ᱚᱱᱚᱞᱤᱭᱟᱹ ᱧᱩᱛᱩᱢ ᱯᱮ ᱟᱸᱡᱚᱢ ᱟᱠᱟᱫᱼᱟ, ᱠᱷᱚᱲᱚᱜᱽᱯᱩᱨ ᱨᱮ ᱛᱟᱦᱮᱱᱟᱭ, ᱩᱱᱤ ᱦᱮᱡ ᱮᱱᱟᱭ ᱤᱧ ᱴᱷᱮᱱ, ᱢᱤᱛᱟᱹᱧ ᱠᱟᱱᱟᱭ, "ᱫᱟᱫᱟ, ᱡᱟᱦᱟᱸ ᱛᱤᱱ ᱵᱷᱳᱨ ᱥᱟᱶᱦᱮᱫ ᱵᱟᱵᱚ ᱦᱟᱨᱟ ᱵᱩᱨᱩᱭᱟ, ᱟᱵᱚ ᱫᱚ ᱱᱚᱣᱟ ᱯᱟᱹᱨᱥᱤ ᱫᱚ ᱵᱟᱵᱚ ᱥᱤᱰᱩᱞ ᱫᱟᱲᱮᱭᱟᱜᱼᱟ᱾ ᱟᱨ ᱯᱟᱹᱨᱥᱤ ᱵᱟᱵᱚ ᱥᱤᱰᱩᱞ ᱫᱟᱲᱮᱭᱟᱜ ᱠᱷᱟᱱ ᱥᱠᱩᱞ ᱨᱮ, ᱠᱚᱞᱮᱡᱽ ᱨᱮ ᱱᱚᱣᱟ ᱵᱟᱵᱚ ᱪᱟᱹᱞᱩ ᱦᱚᱪᱚ ᱫᱟᱲᱮᱭᱟᱜᱼᱟ᱾" ᱠᱟᱛᱷᱟ ᱢᱟ ᱴᱷᱤᱠ ᱜᱮᱢ ᱢᱮᱱᱮᱫᱼᱟ᱾ ᱪᱮᱫ ᱪᱤᱠᱟᱹᱭ ᱦᱩᱭᱩᱜᱼᱟ? ᱢᱤᱫᱴᱟᱝ ᱚᱱᱚᱞᱤᱭᱟᱹ ᱠᱚᱣᱟᱜ ᱢᱤᱫᱴᱟᱝ ᱤᱭᱟᱹ ᱵᱚ ᱵᱮᱱᱟᱣᱟ, ᱮᱥᱳᱥᱤᱭᱮᱴ ᱜᱟᱶᱛᱟ ᱵᱚ ᱵᱮᱱᱟᱣᱟ᱾ ᱟᱹᱰᱤ ᱵᱷᱟᱹᱜᱤ ᱠᱟᱛᱷᱟ᱾ ᱢᱟᱨᱪ ᱨᱮᱱᱟᱝ ᱪᱮ ᱯᱷᱮᱵᱽᱨᱩᱣᱟᱨᱤ ᱨᱮᱭᱟᱜ ᱚᱠᱛᱚ ᱛᱟᱦᱮᱸ ᱠᱟᱱᱟ, ᱚᱠᱴᱳᱵᱚᱨ ᱪᱟᱸᱫᱳ ᱨᱮ ᱟᱞᱮ ᱠᱷᱚᱲᱚᱜᱽᱯᱩᱨ ᱨᱮ ᱢᱤᱫᱴᱟᱝ ᱥᱚᱢᱢᱮᱞᱚᱱ ᱞᱮ ᱦᱚᱦᱚ ᱠᱮᱜᱼᱟ᱾ 12 ᱜᱚᱴᱟᱝ ᱦᱚᱲ ᱞᱮ ᱛᱟᱦᱮᱸ ᱠᱟᱱᱟ, ᱩᱲᱤᱥᱥᱟ ᱠᱷᱚᱱ, ᱵᱮᱝᱜᱚᱞ ᱠᱷᱚᱱ, ᱟᱥᱟᱢ ᱠᱷᱚᱱ, ᱵᱤᱦᱟᱨ ᱠᱷᱚᱱ᱾ ᱟᱨ ᱚᱱᱟ ᱠᱷᱚᱲᱚᱜᱽᱯᱩᱨ ᱨᱮ ᱥᱚᱢᱢᱮᱞᱚᱱ ᱠᱟᱛᱮ All India Santali Writers Association ᱞᱮ ᱵᱮᱨᱮᱫ ᱠᱮᱜᱼᱟ, ᱡᱟᱦᱟᱸ ᱫᱚ ᱦᱚᱞᱟ ᱟᱯᱮ ᱪᱟᱹᱠᱩᱞᱤᱭᱟᱹ ᱯᱮ ᱪᱟᱞᱟᱣ ᱞᱮᱱᱟ, 30 ᱥᱟᱞ ᱪᱮ 33 ᱥᱟᱞ ᱦᱩᱭᱱᱟ᱾ 98 ᱨᱮ ᱚᱱᱟᱨᱮ ᱤᱧ ᱠᱚ ᱯᱨᱮᱥᱤᱰᱮᱱᱴ ᱠᱤᱫᱤᱧᱟ ᱟᱨ ᱡᱚᱫᱩᱢᱩᱱᱤ ᱡᱮᱱᱟᱨᱮᱞ ᱥᱮᱠᱨᱮᱴᱟᱨᱤ ᱦᱩᱭᱱᱟᱭ᱾ ᱟᱨ ᱛᱟᱭᱚᱢ ᱫᱚ ᱱᱚᱣᱟ ᱥᱟᱶᱦᱮᱫ ᱦᱩᱞᱥᱟᱹᱭ ᱞᱮ ᱮᱦᱚᱵ ᱠᱮᱜᱼᱟ᱾ ᱥᱟᱶᱦᱮᱫ ᱦᱩᱞᱥᱟᱹᱭ ᱨᱮᱭᱟᱜ ᱢᱮᱱᱮᱫ ᱫᱚ ᱱᱚᱣᱟ ᱦᱩᱭᱩᱜ ᱠᱟᱱᱟ ᱡᱮ ᱞᱮᱝᱜᱩᱭᱮᱡᱽ ᱥᱴᱮᱱᱰᱟᱨᱰᱟᱭᱡᱮᱥᱚᱱ ᱪᱮᱫ ᱞᱮᱠᱟ ᱦᱩᱭᱩᱜᱼᱟ᱾ ᱡᱟᱦᱟᱸᱭ ᱠᱚ ᱢᱮᱜᱟᱡᱤᱱ ᱚᱱᱟ ᱚᱠᱛᱚ ᱞᱮ ᱪᱷᱟᱯᱟᱭᱮᱫ ᱛᱟᱦᱮᱸᱫ, ᱩᱱᱠᱩ ᱪᱮᱫ ᱞᱮᱠᱟ ᱟᱵᱚ ᱚᱠᱟ ᱞᱮᱠᱟᱱ ᱞᱮᱝᱜᱩᱭᱮᱡᱽ ᱵᱚ ᱤᱭᱩᱡᱟ᱾ ᱩᱲᱤᱥᱥᱟ ᱥᱮᱫ ᱢᱤᱫ ᱨᱚᱠᱚᱢ ᱠᱚ ᱨᱚᱲᱟ, ᱵᱮᱝᱜᱚᱞ ᱨᱮ ᱠᱟᱹᱡ ᱫᱷᱟᱨᱟ ᱴᱷᱤᱠ ᱜᱮᱭᱟ, ᱠᱟᱹᱡ ᱚᱱᱛᱮ ᱠᱟᱹᱡ ᱵᱷᱮᱜᱟᱨᱚᱜᱼᱟ, ᱥᱟᱱᱛᱟᱲ ᱯᱚᱨᱜᱚᱱᱟ ᱵᱷᱮᱜᱟᱨ᱾ ᱟᱫᱚ 1981 ᱨᱮ ᱪᱮ 82 ᱨᱮ ᱚᱱᱟ ᱨᱟᱸᱪᱤ ᱤᱭᱩᱱᱤᱵᱷᱟᱨᱥᱤᱴᱤ ᱫᱚ ᱩᱱᱤ ᱢᱮᱱᱮᱫᱼᱟ ᱡᱮ ᱱᱚᱨᱫᱟᱨᱱ ᱞᱮᱝᱜᱩᱭᱮᱡᱽ ᱜᱮ ᱥᱴᱮᱱᱰᱟᱨᱰ ᱠᱟᱱᱟ᱾ ᱱᱚᱨᱫᱟᱨᱱ ᱞᱮᱝᱜᱩᱭᱮᱡᱽ, ᱱᱚᱨᱫᱟᱨᱱ ᱞᱮᱝᱜᱩᱭᱮᱡᱽ ᱫᱚ ᱦᱩᱭᱩᱜ ᱠᱟᱱᱟ ᱥᱤᱝᱵᱷᱩᱢ ᱠᱷᱚᱱ ᱦᱟᱱᱟ ᱯᱟᱥᱴᱟ, ᱯᱩᱨᱩᱞᱤᱭᱟᱹ ᱠᱷᱚᱱ ᱦᱟᱱᱛᱮ ᱵᱮᱝᱜᱚᱞ ᱨᱮᱱᱟᱜ ᱟᱛᱨᱟ, ᱡᱷᱟᱲᱜᱨᱟᱢ ᱠᱷᱚᱱ ᱱᱚᱛᱮ ᱫᱚ ᱥᱟᱣᱫᱟᱨᱱ ᱞᱮᱝᱜᱩᱭᱮᱡᱽ ᱠᱟᱱᱟ᱾ ᱟᱵᱚ ᱡᱟᱦᱟᱸ ᱵᱚ ᱨᱚᱲ ᱠᱟᱱᱟ ᱱᱚᱣᱟ ᱥᱤᱝᱵᱷᱩᱢ ᱨᱮ, ᱢᱚᱭᱩᱨᱵᱷᱚᱸᱡᱽ ᱨᱮ, ᱵᱟᱞᱮᱥᱚᱨ ᱨᱮ, ᱠᱮᱣᱚᱱᱡᱷᱚᱨ ᱨᱮ, ᱱᱚᱣᱟ ᱫᱚ ᱥᱟᱣᱫᱟᱨᱱ ᱞᱮᱝᱜᱩᱭᱮᱡᱽ ᱠᱟᱱᱟ ᱥᱟᱱᱛᱟᱞᱤ ᱨᱮᱱᱟᱜ᱾ ᱱᱚᱣᱟ ᱫᱚ ᱚᱞ ᱨᱮᱫᱚ, ᱱᱚᱣᱟ ᱫᱚ ᱥᱴᱮᱱᱰᱟᱨᱰ ᱞᱮᱝᱜᱩᱭᱮᱡᱽ ᱫᱚ ᱵᱟᱝ ᱞᱮᱠᱷᱟᱜᱼᱟ᱾ ᱤᱱᱟᱹᱠᱷᱟᱱ ᱜᱩᱨᱩ ᱜᱚᱢᱠᱮᱭᱟᱜ ᱞᱤᱴᱟᱨᱮᱪᱟᱨ ᱤᱧ ᱧᱮᱞ ᱠᱮᱜᱼᱟ ᱟᱨ ᱟᱹᱰᱤ ᱟᱥᱪᱚᱨᱡᱚᱧ ᱵᱩᱡᱷᱟᱹᱣ ᱠᱮᱜᱼᱟ᱾ ᱩᱱᱤ ᱩᱲᱤᱥᱥᱟ ᱨᱮ ᱡᱚᱱᱢᱚ ᱠᱟᱛᱮ ᱟᱡ ᱡᱟᱦᱟᱸ ᱥᱟᱶᱦᱮᱫ ᱮ ᱥᱮᱵᱟᱭᱮᱫ ᱛᱟᱦᱮᱸᱫ, ᱩᱱᱤ ᱫᱚ ᱱᱚᱨᱫᱟᱨᱱ ᱞᱮᱝᱜᱩᱭᱮᱡᱽ ᱛᱮᱫᱚ ᱵᱟᱭ ᱚᱞ ᱟᱠᱟᱫᱼᱟ ᱞᱤᱴᱟᱨᱮᱪᱟᱨ ᱛᱟᱭ᱾ ᱥᱟᱣᱫᱟᱨᱱ ᱞᱮᱝᱜᱩᱭᱮᱡᱽ ᱛᱮᱫᱚ ᱵᱟᱭ ᱚᱞ ᱟᱠᱟᱫᱼᱟ᱾ ᱱᱚᱛᱮ ᱥᱟᱣᱩᱛᱷ ᱨᱮᱱᱟᱜ ᱞᱮᱝᱜᱩᱭᱮᱡᱽ ᱫᱚ ᱵᱟᱝ ᱠᱟᱱᱟ ᱥᱟᱱᱛᱟᱞ ᱵᱮᱞᱴ ᱨᱮᱭᱟᱜ, ᱢᱮᱱᱠᱷᱟᱱ ᱱᱚᱨᱫᱟᱨᱱ, ᱱᱚᱨᱛᱷ ᱨᱮᱱᱟᱜ, ᱱᱚᱨᱫᱟᱨᱱ ᱤᱭᱟᱹ ᱠᱟᱱᱟ, ᱚᱱᱟ ᱞᱮᱝᱜᱩᱭᱮᱡᱽ ᱠᱟᱱᱟ᱾ ᱤᱱᱟᱹᱠᱷᱟᱱ ᱤᱧᱤᱧ ᱩᱭᱦᱟᱹᱨ ᱠᱮᱜᱼᱟ, ᱱᱩᱭ ᱦᱚᱲ ᱫᱚ ᱞᱮᱝᱜᱩᱭᱮᱡᱽ ᱥᱴᱮᱱᱰᱟᱨᱰᱟᱭᱡᱮᱥᱚᱱ ᱨᱮᱱᱟᱜ ᱡᱟᱦᱟᱸ ᱚᱠᱛᱚ ᱜᱟᱞᱢᱟᱨᱟᱣ ᱜᱮ ᱵᱟᱝ ᱦᱩᱭᱩᱜ ᱠᱟᱱ ᱛᱟᱦᱮᱱ, ᱚᱱᱟ ᱚᱠᱛᱚ ᱨᱮ ᱱᱩᱭ ᱦᱚᱲ ᱩᱲᱤᱥᱥᱟ ᱨᱮ ᱛᱟᱦᱮᱸ ᱠᱟᱛᱮ ᱱᱚᱨᱛᱷ ᱨᱮᱱᱟᱜ ᱥᱟᱱᱛᱟᱞᱤ, ᱱᱚᱨᱫᱟᱨᱱ ᱥᱟᱱᱛᱟᱞᱤ ᱪᱮᱫ ᱞᱮᱠᱟᱛᱮ ᱤᱭᱩᱡᱽ ᱠᱮᱜᱼᱟᱭ? ᱢᱟᱱᱮ ᱩᱱᱤ ᱟᱫᱚ ᱩᱱᱟᱹᱜ ᱢᱟᱨᱟᱝ ᱫᱚᱨᱥᱚᱱ ᱛᱟᱦᱮᱸ ᱠᱟᱱ ᱛᱟᱭᱟ, ᱢᱟᱱᱮ ᱩᱱᱟᱹᱜ ᱵᱩᱡᱷᱟᱹᱣ ᱫᱟᱲᱮᱭᱟᱜ ᱠᱟᱱ ᱛᱟᱦᱮᱱ ᱦᱤᱡᱩᱜ ᱠᱟᱱ ᱫᱤᱱ ᱨᱮ ᱱᱚᱣᱟ ᱞᱮᱝᱜᱩᱭᱮᱡᱽ ᱜᱮ ᱥᱴᱮᱱᱰᱟᱨᱰ ᱦᱩᱭᱩᱜᱼᱟ᱾ ᱯᱚᱱᱰᱤᱛ ᱨᱚᱜᱷᱩᱱᱟᱛᱷ ᱢᱩᱨᱢᱩ ᱞᱤᱴᱟᱨᱮᱪᱟᱨ ᱨᱮ ᱡᱟᱦᱟᱸ ᱞᱮᱝᱜᱩᱭᱮᱡᱽ ᱮ ᱚᱞᱟ, ᱟᱡᱟᱜ ᱰᱨᱟᱢᱟ ᱠᱚᱨᱮ ᱡᱟᱦᱟᱸ ᱞᱮᱝᱜᱩᱭᱮᱡᱽ ᱪᱮ ᱟᱡᱟᱜ ᱮᱴᱟᱜ ᱠᱤᱛᱟᱹᱵ ᱠᱚᱨᱮ ᱡᱟᱦᱟᱸ ᱞᱮᱝᱜᱩᱭᱮᱡᱽ ᱮ ᱤᱭᱩᱡᱽ ᱟᱠᱟᱫ᱾ ᱱᱚᱣᱟ ᱢᱤᱫᱴᱟᱝ ᱠᱟᱹᱢᱤ ᱦᱩᱭᱱᱟ᱾ ᱫᱚᱥᱟᱨ ᱦᱩᱭᱩᱜ ᱠᱟᱱᱟ, ᱟᱹᱰᱤ ᱵᱟᱹᱲᱛᱤ ᱠᱤᱛᱟᱹᱵ ᱪᱷᱟᱯᱟ ᱮᱦᱚᱵ ᱮᱱᱟ, ᱟᱹᱰᱤ ᱥᱟᱸᱜᱮ ᱮᱱᱟ᱾ ᱚᱱᱟ ᱛᱟᱭᱚᱢ ᱛᱮ Central Institute of Indian Language, ᱚᱸᱰᱮ ᱞᱮ ᱪᱟᱞᱟᱣ ᱮᱱᱟ, ᱩᱱᱠᱩ ᱥᱟᱞᱟᱜ ᱞᱮ ᱜᱟᱞᱢᱟᱨᱟᱣ ᱠᱮᱜᱼᱟ᱾ ᱚᱱᱟ ᱛᱟᱭᱚᱢ ᱮᱞᱟᱦᱟᱵᱟᱫᱽ ᱨᱮ ᱡᱟᱦᱟᱸ ᱢᱟᱭᱱᱚᱨᱤᱴᱤ ᱞᱮᱝᱜᱩᱭᱮᱡᱽ ᱠᱚᱢᱤᱥᱚᱱ ᱢᱮᱱᱟᱜᱼᱟ, ᱩᱱᱠᱩ ᱥᱟᱞᱟᱜ ᱞᱮ ᱜᱟᱞᱢᱟᱨᱟᱣ ᱠᱮᱜᱼᱟ᱾ ᱚᱱᱟ ᱛᱟᱭᱚᱢ ᱥᱟᱦᱤᱛᱛᱚ ᱮᱠᱟᱰᱮᱢᱤ ᱥᱟᱞᱟᱜ ᱟᱹᱰᱤ ᱫᱷᱟᱣ ᱜᱟᱞᱢᱟᱨᱟᱣ, ᱢᱚᱬᱮ ᱛᱩᱨᱩᱭ ᱫᱷᱟᱣ᱾ ᱚᱱᱟ ᱰᱤᱢᱟᱱᱰ ᱦᱩᱭ ᱛᱟᱭᱚᱢ ᱢᱤᱫᱴᱟᱝ ᱵᱷᱟᱥᱟ ᱠᱚᱢᱤᱴᱤ ᱵᱮᱱᱟᱣ ᱮᱱᱟ 2003 ᱨᱮ, ᱚᱱᱟ ᱞᱮᱝᱜᱩᱭᱮᱡᱽ ᱥᱤᱰᱩᱞᱚᱜ ᱞᱟᱦᱟᱛᱮ᱾ ᱟᱨ ᱚᱱᱟ ᱞᱮᱝᱜᱩᱭᱮᱡᱽ ᱥᱤᱰᱩᱞᱚᱜ ᱞᱟᱦᱟᱛᱮ ᱡᱟᱦᱟᱸ ᱵᱷᱟᱥᱟ ᱠᱚᱢᱤᱴᱤ ᱵᱮᱱᱟᱣ ᱞᱮᱱᱟ, ᱚᱱᱟᱨᱮ 2003 ᱨᱮ ᱵᱚᱰᱚ ᱨᱮᱱᱟᱜ ᱮᱜᱽᱨᱤᱢᱮᱱᱴ ᱛᱟᱦᱮᱸ ᱠᱟᱱᱟ, ᱚᱱᱟ ᱵᱚᱰᱚ ᱞᱮᱝᱜᱩᱭᱮᱡᱽ ᱦᱤᱡᱩᱜᱼᱟ᱾ ᱚᱱᱟ ᱠᱷᱟᱹᱛᱤᱨ ᱛᱮ ᱟᱞᱮ ᱟᱹᱰᱤ ᱡᱳᱨ ᱟᱨ ᱟᱹᱰᱤᱜᱟᱱ ᱚᱱᱟ ᱨᱟᱡᱽᱱᱤᱛᱤᱠ ᱵᱮᱯᱟᱨ ᱦᱩᱭᱱᱟ ᱱᱚᱣᱟ, ᱟᱫᱚ ᱚᱱᱟ ᱥᱤᱰᱩᱞ ᱮᱱᱟ᱾ ᱥᱤᱰᱩᱞ ᱮᱱ ᱠᱷᱟᱱ ᱪᱮᱫ ᱪᱤᱠᱟᱹᱭᱮᱱᱟ? ᱥᱤᱰᱩᱞ ᱠᱟᱛᱮ ᱦᱚᱸ ᱛᱷᱤᱨ ᱫᱚ ᱵᱟᱝ ᱛᱟᱦᱮᱸ ᱞᱮᱱᱟ ᱨᱟᱭᱴᱟᱨᱥ ᱮᱥᱳᱥᱤᱭᱮᱥᱚᱱ ᱠᱟᱨᱡᱚᱠᱟᱨᱤ ᱠᱚᱨᱢᱚᱠᱚᱨᱛᱟ ᱠᱚ᱾ ᱛᱟᱭᱚᱢ ᱫᱚ ᱟᱞᱮ ᱤᱭᱩᱱᱤᱵᱷᱟᱨᱥᱤᱴᱤ ᱨᱮ ᱵᱷᱤᱥᱤ ᱠᱚ ᱥᱟᱞᱟᱜ ᱜᱟᱞᱢᱟᱨᱟᱣ ᱮᱦᱚᱵ ᱮᱱᱟ᱾ ᱨᱟᱭᱴᱟᱨᱥ ᱮᱥᱳᱥᱤᱭᱮᱥᱚᱱ ᱨᱮᱱ ᱡᱟᱦᱟᱸ ᱜᱮ ᱠᱚᱨᱢᱚᱠᱚᱨᱛᱟ ᱠᱚ ᱛᱟᱦᱮᱸ ᱠᱟᱱᱟ, ᱚᱫᱷᱤᱠᱟᱨᱤ ᱠᱚ ᱛᱟᱦᱮᱸ ᱞᱮᱱᱟ, ᱱᱩᱠᱩ ᱜᱟᱞᱢᱟᱨᱟᱣ ᱠᱚ ᱮᱦᱚᱵ ᱠᱮᱜᱼᱟ᱾ ᱟᱨ ᱵᱤᱫᱽᱫᱟᱥᱟᱜᱚᱨ ᱤᱭᱩᱱᱤᱵᱷᱟᱨᱥᱤᱴᱤ, ᱵᱚᱨᱫᱷᱚᱢᱟᱱ ᱤᱭᱩᱱᱤᱵᱷᱟᱨᱥᱤᱴᱤ, ᱱᱚᱨᱛᱷ ᱩᱲᱤᱥᱥᱟ ᱤᱭᱩᱱᱤᱵᱷᱟᱨᱥᱤᱴᱤ, ᱱᱚᱣᱟ ᱠᱚᱨᱮ ᱪᱟᱹᱞᱩᱭᱮᱱᱟ᱾ ᱫᱩᱢᱠᱟ ᱨᱮ ᱛᱟᱦᱮᱸ ᱠᱟᱱᱟ ᱞᱟᱦᱟ ᱠᱷᱚᱱ ᱜᱮ, ᱟᱨ ᱨᱟᱸᱪᱤ ᱤᱭᱩᱱᱤᱵᱷᱟᱨᱥᱤᱴᱤ ᱨᱮ ᱛᱟᱦᱮᱸ ᱠᱟᱱᱟ᱾ ᱚᱱᱠᱟ ᱚᱱᱠᱟᱛᱮ ᱛᱮᱦᱮᱧᱟᱜ ᱫᱤᱱ ᱨᱮ ᱧᱮᱞ ᱞᱮᱠᱷᱟᱱ ᱡᱷᱟᱲᱠᱷᱚᱸᱰ ᱨᱮᱱᱟᱝ ᱛᱤᱱᱟᱹᱜ ᱢᱤᱫ ᱵᱟᱨ ᱤᱭᱩᱱᱤᱵᱷᱟᱨᱥᱤᱴᱤ ᱪᱷᱟᱰᱟ, ᱵᱮᱝᱜᱚᱞ ᱨᱮᱱᱟᱝ ᱢᱤᱫ ᱵᱟᱨ ᱤᱭᱩᱱᱤᱵᱷᱟᱨᱥᱤᱴᱤ ᱪᱷᱟᱰᱟ, ᱡᱮᱛᱮ ᱤᱭᱩᱱᱤᱵᱷᱟᱨᱥᱤᱴᱤ ᱨᱮ ᱛᱮᱦᱮᱧ ᱫᱚ ᱥᱟᱱᱛᱟᱞᱤ ᱯᱟᱲᱦᱟᱣ ᱦᱩᱭᱩᱜ ᱠᱟᱱᱟ᱾ ᱵᱟᱝ ᱪᱮ? ᱜᱤᱨᱤᱰᱤ ᱠᱷᱚᱱ ᱚᱠᱚᱭᱮᱢ ᱦᱮᱡ ᱟᱠᱟᱱᱟ? ᱜᱤᱨᱤᱰᱤ ᱠᱷᱚᱱ ᱛᱤ ᱛᱩᱞ ᱢᱮ᱾ ᱦᱮᱸ, ᱜᱤᱨᱤᱰᱤ ᱠᱚᱞᱮᱡᱽ ᱨᱮ ᱮᱦᱚᱵ ᱮᱱᱟ ᱪᱮ? ᱮᱦᱚᱵ ᱟᱠᱟᱱᱟ ᱪᱮ? ᱚᱸᱰᱮ ᱯᱤᱡᱤ ᱵᱟᱝ ᱮᱦᱚᱵ ᱟᱠᱟᱱᱟ? ᱯᱤᱡᱤ ᱮᱦᱚᱵ ᱦᱚᱪᱚᱭ ᱯᱮ᱾ ᱟᱞᱮ ᱦᱚᱸ ᱟᱨ ᱠᱟᱹᱡ ᱞᱮ ᱦᱤᱞᱟᱹᱣ ᱧᱚᱜᱮᱭᱟᱞᱮ ᱵᱷᱤᱥᱤ᱾ ᱟᱫᱚ ᱟᱯᱮ ᱞᱳᱠᱟᱞ ᱦᱚᱲ ᱠᱟᱱᱟ ᱯᱮ ᱥᱮ, ᱟᱯᱮ ᱚᱱᱟ ᱫᱚ ᱟᱯᱮᱭᱟᱜ ᱰᱷᱮᱨ ᱡᱤᱢᱢᱮᱫᱟᱨᱤ ᱠᱟᱱᱟ᱾ ᱟᱨ ᱦᱤᱡᱩᱜ ᱠᱟᱱ ᱫᱤᱱ ᱨᱮ ᱱᱤᱛᱚᱜ ᱤᱭᱩᱡᱤ ᱨᱮᱯᱮ ᱯᱟᱲᱦᱟᱜ ᱠᱟᱱᱟ, ᱚᱠᱟ ᱨᱮᱯᱮ ᱯᱤᱡᱤᱭᱟ? ᱩᱱᱟᱹᱜ ᱥᱟᱺᱜᱤᱧ ᱪᱟᱞᱟᱣ ᱠᱟᱛᱮ ᱯᱤᱡᱤ ᱨᱮ ᱠᱷᱚᱨᱪᱟ ᱢᱮᱱᱟᱜᱼᱟ ᱥᱮ? ᱢᱤᱫ ᱦᱚᱲᱟᱜ, ᱥᱟᱫᱷᱟᱨᱚᱱ ᱚᱲᱟᱜ ᱨᱤᱱᱤᱡ ᱦᱚᱲ, ᱨᱮᱸᱜᱮᱡ ᱚᱲᱟᱜ ᱨᱤᱱᱤᱡ ᱦᱚᱲ ᱫᱚ ᱟᱵᱚ ᱫᱚ ᱵᱟᱵᱚ ᱯᱟᱲᱦᱟᱣ ᱫᱟᱲᱮᱭᱟᱜᱼᱟ᱾ ᱮᱱᱠᱷᱟᱱ ᱠᱚᱭᱞᱟᱧᱪᱚᱞ ᱤᱭᱩᱱᱤᱵᱷᱟᱨᱥᱤᱴᱤ ᱨᱮ ᱪᱟᱹᱞᱩ ᱟᱠᱟᱱᱟ, ᱥᱟᱱᱛᱟᱞᱤ ᱪᱟᱹᱞᱩ ᱟᱠᱟᱱᱟ᱾ ᱦᱮᱸ, ᱥᱟᱨᱴᱤᱯᱷᱤᱠᱮᱴ ᱠᱳᱨᱥ ᱦᱩᱭᱩᱜ ᱠᱟᱱᱟ, ᱚᱸᱰᱮ ᱤᱭᱩᱡᱤ ᱯᱤᱡᱤ ᱪᱟᱹᱞᱩ ᱦᱚᱪᱚᱭ ᱢᱟ, ᱚᱱᱟ ᱟᱯᱮᱭᱟᱜ ᱡᱤᱢᱢᱮᱫᱟᱨᱤ ᱠᱟᱱᱟ, ᱚᱱᱟ ᱮᱨᱤᱭᱟ ᱨᱮᱱ ᱦᱚᱲᱟᱜ᱾ ᱫᱷᱟᱱᱵᱟᱫᱽ ᱨᱮᱱ ᱚᱠᱚᱭ ᱦᱮᱡ ᱟᱠᱟᱱᱟ ᱫᱷᱟᱱᱵᱟᱫᱽ ᱠᱷᱚᱱ? ᱟᱯᱮ ᱚᱱᱟ ᱫᱷᱮᱭᱟᱱᱟᱜ ᱯᱮ ᱛᱟᱵᱚᱱ᱾ ᱤᱱᱟᱹᱠᱷᱟᱱ ᱟᱵᱚ ᱫᱚ ᱢᱚᱴᱟᱢᱩᱴᱤ ᱱᱤᱛᱚᱝ ᱱᱚᱣᱟ ᱫᱚ ᱟᱵᱚᱣᱟᱜ ᱠᱚᱱᱥᱴᱤᱴᱤᱭᱩᱥᱚᱱᱟᱞ ᱨᱟᱭᱤᱴ ᱠᱟᱱᱟ, ᱵᱷᱤᱥᱤ ᱢᱮᱛᱟᱭ ᱯᱮ, ᱱᱚᱣᱟ ᱫᱚ ᱟᱢ ᱯᱟᱲᱦᱟᱣ ᱛᱮᱜᱮ ᱦᱩᱭ ᱟᱢᱟ᱾ ᱟᱞᱮ ᱥᱟᱱᱛᱟᱲ ᱢᱮᱱᱟᱜ ᱞᱮᱭᱟ 2 ᱞᱟᱠᱷ ᱥᱟᱱᱛᱟᱲ ᱫᱷᱟᱱᱵᱟᱫᱽ ᱨᱮ, ᱤᱱᱟᱹᱠᱷᱟᱱ ᱫᱚ ᱟᱞᱮ ᱫᱚ ᱱᱚᱰᱮ ᱥᱚᱝᱵᱤᱫᱷᱟᱱᱤᱠ ᱚᱫᱷᱤᱠᱟᱨ ᱠᱟᱱ ᱛᱟᱞᱮᱭᱟ, ᱟᱢ ᱮᱢᱟᱞᱮᱢ, ᱯᱟᱲᱦᱟᱣ ᱮᱦᱚᱵᱚᱜᱼᱟ᱾ ᱱᱚᱝᱠᱟ ᱠᱟᱛᱮ ᱱᱚᱣᱟ ᱟᱱᱫᱳᱞᱚᱱ ᱪᱟᱞᱟᱣ ᱮᱱᱟ ᱜᱚᱴᱟ ᱵᱷᱟᱨᱚᱛ ᱨᱮ᱾ ᱛᱮᱦᱮᱧᱟᱜ ᱫᱤᱱ ᱨᱮ ᱫᱚ ᱱᱚᱣᱟ ᱫᱤᱱ ᱨᱮ ᱟᱵᱚ ᱵᱚ ᱥᱮᱴᱮᱨᱮᱱᱟ ᱡᱮ ᱟᱵᱚ ᱥᱟᱱᱛᱟᱞᱤ ᱞᱮᱝᱜᱩᱭᱮᱡᱽ ᱨᱮᱱ ᱴᱤᱪᱟᱨ ᱠᱚᱣᱟᱜ ᱵᱟᱦᱟᱞᱤ ᱦᱩᱭᱱᱟ᱾ ᱡᱷᱟᱲᱠᱷᱚᱸᱰ ᱨᱮ ᱥᱟᱱᱛᱟᱞᱤ ᱴᱤᱪᱟᱨ ᱠᱚ ᱵᱟᱦᱟᱞ ᱟᱠᱟᱱᱟ, ᱵᱟᱲᱟᱭᱟᱯᱮ? ᱵᱟᱦᱟᱞ ᱟᱠᱟᱱᱟ ᱠᱚ ᱪᱮ ᱵᱟᱝ? ᱵᱟᱦᱟᱞ ᱟᱠᱟᱱᱟ ᱠᱚ ᱪᱮ? ᱵᱮᱝᱜᱚᱞ ᱨᱮᱠᱚ ᱵᱟᱦᱟᱞ ᱟᱠᱟᱱᱟ᱾ ᱱᱤᱛᱚᱝ ᱟᱨᱚ 500 ᱚᱱᱟ ᱵᱟᱦᱟᱞ ᱨᱮᱱᱟᱝ ᱠᱟᱨᱡᱚ ᱠᱟᱹᱢᱤ ᱪᱟᱞᱟᱜ ᱠᱟᱱᱟ᱾ ᱨᱮᱡᱟᱞᱴ ᱫᱚ ᱦᱩᱭᱱᱟ᱾ ᱦᱳᱭ, ᱟᱫᱚ ᱚᱱᱠᱟᱜᱮ ᱩᱲᱤᱥᱥᱟ ᱨᱮᱦᱚᱸ ᱢᱟᱲᱟᱝ ᱞᱟᱦᱟ ᱛᱮᱠᱚ ᱵᱟᱦᱟᱞ ᱟᱠᱟᱱᱟ ᱯᱟᱨᱟ ᱴᱤᱪᱟᱨ ᱥᱟᱱᱛᱟᱞᱤ ᱨᱮᱱ᱾ ᱟᱨ ᱡᱷᱟᱲᱠᱷᱚᱸᱰ ᱨᱮᱦᱚᱸ ᱥᱟᱱᱛᱟᱞᱤ ᱤᱫᱤ ᱠᱟᱛᱮ ᱯᱟᱲᱦᱟᱣ᱾ ᱟᱨ ᱱᱤᱛᱚᱝ ᱫᱚ ᱪᱮᱫ ᱪᱤᱠᱟᱹᱜ ᱠᱟᱱᱟ, ᱱᱟᱣᱟ ᱮᱡᱩᱠᱮᱥᱚᱱ ᱯᱚᱞᱤᱥᱤ ᱦᱮᱡ ᱮᱱᱟ ᱪᱮ, ᱤᱱᱟᱹᱠᱷᱟᱱ ᱢᱟᱛᱨᱤ ᱵᱷᱟᱥᱟ ᱛᱮ ᱯᱟᱲᱦᱟᱣ ᱦᱩᱭᱩᱜᱼᱟ᱾ ᱟᱨ ᱚᱱᱟ ᱥᱤᱞᱮᱵᱟᱥ ᱠᱚ ᱵᱮᱱᱟᱣ ᱴᱷᱤᱠ ᱮᱱᱟ ᱡᱷᱟᱲᱠᱷᱚᱸᱰ ᱨᱮ᱾ ᱟᱨ ᱢᱤᱫᱴᱟᱝ ᱛᱮᱦᱮᱧ ᱜᱟᱯᱟ ᱰᱤᱠᱥᱚᱱᱟᱨᱤ ᱵᱮᱱᱟᱜ ᱠᱟᱱᱟ, ᱥᱟᱱᱛᱟᱞᱤ ᱴᱩ ᱦᱤᱱᱫᱤ ᱤᱝᱞᱤᱥ ᱵᱟᱝᱞᱟ, ᱱᱚᱝᱠᱟ᱾ ᱚᱸᱰᱮ ᱫᱩᱲᱩᱵ ᱟᱠᱟᱱᱟ ᱠᱚ᱾ ᱛᱮᱦᱮᱧ ᱜᱮ ᱨᱚᱥᱤᱠ ᱵᱟᱹᱵᱩᱭ ᱯᱷᱳᱱ ᱞᱮᱜᱼᱟ ᱡᱮ, ᱢᱮᱱᱮᱫᱼᱟᱭ, "ᱤᱧ ᱫᱚ ᱨᱟᱸᱪᱤ ᱨᱮ ᱢᱤᱱᱟᱹᱧᱟ ᱟᱨ ᱰᱤᱠᱥᱚᱱᱟᱨᱤ ᱞᱮ ᱵᱮᱱᱟᱣᱮᱫᱼᱟ᱾" ᱟᱨ ᱵᱮᱝᱜᱚᱞ ᱥᱚᱨᱠᱟᱨ ᱫᱚ ᱰᱤᱠᱥᱚᱱᱟᱨᱤ ᱢᱤᱫᱴᱤᱡ ᱵᱮᱱᱟᱣ ᱟᱠᱟᱫ, ᱥᱮᱬᱟ ᱞᱟᱹᱴᱩ ᱰᱤᱠᱥᱚᱱᱟᱨᱤ, ᱧᱮᱞ ᱟᱠᱟᱫ ᱯᱮ ᱡᱟᱦᱟᱸᱭ ᱠᱚ? 1000 ᱴᱟᱠᱟ ᱫᱟᱢ᱾ ᱚᱱᱠᱟᱱᱟᱜ ᱰᱤᱠᱥᱚᱱᱟᱨᱤ ᱟᱵᱚ ᱡᱷᱟᱲᱠᱷᱚᱸᱰ ᱨᱮᱦᱚᱸ ᱠᱚ ᱵᱮᱱᱟᱣ ᱠᱚ ᱮᱦᱚᱵ ᱟᱠᱟᱫᱼᱟ᱾ ᱦᱤᱡᱩᱜ ᱠᱟᱱ ᱫᱤᱱ ᱨᱮ ᱢᱤᱫᱴᱟᱝ ᱯᱤᱲᱦᱤ, ᱤᱧ ᱡᱟᱦᱟᱸᱧ ᱢᱮᱱ ᱠᱮᱜᱼᱟ, ᱢᱟᱹᱱᱢᱤ ᱫᱚ ᱫᱤᱱ ᱫᱚ ᱱᱚᱝᱠᱟ ᱫᱚ ᱵᱟᱢ ᱛᱟᱦᱮᱱᱟ, ᱱᱚᱣᱟ ᱫᱩᱱᱤᱭᱟᱹ ᱠᱷᱚᱱ ᱪᱟᱞᱟᱜ ᱦᱩᱭᱩᱜᱼᱟ᱾ ᱢᱮᱱᱠᱷᱟᱱ ᱟᱯᱮ ᱪᱮᱫ ᱯᱮ ᱪᱤᱠᱟᱹᱭᱟ? ᱟᱯᱮᱭᱟᱜ ᱪᱮᱫ ᱠᱟᱹᱢᱤ ᱠᱟᱱ ᱛᱟᱯᱮᱭᱟ? ᱟᱞᱮ ᱜᱩᱨᱩ ᱜᱚᱢᱠᱮ ᱢᱮᱛᱟᱜ ᱞᱮ, "ᱟᱯᱮ ᱠᱟᱹᱢᱤ ᱯᱮ", ᱟᱞᱮ ᱞᱮ ᱢᱮᱛᱟ ᱯᱮ ᱠᱟᱱᱟ, "ᱟᱞᱮᱭᱟᱜ ᱯᱤᱲᱦᱤ ᱞᱮ ᱠᱟᱹᱢᱤ ᱠᱮᱜᱼᱟ, ᱟᱯᱮ ᱠᱟᱹᱢᱤ ᱯᱮ ᱞᱟᱦᱟ ᱥᱮᱫ᱾ ᱱᱚᱣᱟ ᱡᱟᱹᱛᱤ ᱛᱟᱦᱮᱱᱟ ᱥᱮ ᱵᱟᱝ? ᱱᱚᱣᱟ ᱯᱟᱹᱨᱥᱤ ᱛᱟᱦᱮᱱᱟ ᱪᱮ ᱵᱟᱝ?" ᱦᱤᱡᱩᱜ ᱠᱟᱱ 100 ᱥᱮᱨᱢᱟ ᱨᱮ ᱱᱚᱣᱟ ᱪᱮᱫ ᱦᱩᱭᱩᱜᱼᱟ? ᱱᱚᱣᱟ ᱯᱟᱹᱨᱥᱤ ᱨᱮᱱᱟᱜ ᱪᱮᱫ ᱦᱩᱭᱩᱜᱼᱟ 100 ᱥᱮᱨᱢᱟ? ᱱᱚᱣᱟ ᱠᱚᱯᱮ ᱩᱭᱦᱟᱹᱨᱟ ᱥᱮ ᱵᱟᱝ? ᱛᱮᱦᱮᱧ ᱡᱟᱦᱟᱸ ᱟᱵᱚ ᱵᱚ ᱨᱚᱲ ᱠᱟᱱᱟ, ᱱᱚᱣᱟ ᱟᱵᱚ ᱱᱚᱣᱟ ᱨᱚᱲ ᱵᱚᱱ ᱫᱚᱦᱚ ᱫᱟᱲᱮᱭᱟᱜᱼᱟ ᱥᱮ ᱵᱟᱝ? ᱪᱮᱫᱟᱜ ᱥᱮ ᱩᱱᱟᱹᱜ ᱰᱷᱮᱣ ᱦᱤᱡᱩᱜ ᱠᱟᱱᱟ, ᱟᱵᱚ ᱥᱩᱨ ᱨᱮ ᱨᱮᱰᱤᱭᱳ ᱢᱮᱱᱟᱜᱼᱟ, ᱟᱵᱚ ᱥᱩᱨ ᱨᱮ ᱢᱳᱵᱟᱭᱤᱞ ᱢᱮᱱᱟᱜᱼᱟ, ᱥᱟᱨᱟᱫᱤᱱ ᱮᱴᱟᱜ ᱯᱟᱹᱨᱥᱤ ᱨᱮᱱᱟᱜ ᱟᱲᱟᱝ ᱵᱚᱱ ᱟᱸᱡᱚᱢᱮᱜᱼᱟ᱾ ᱟᱵᱚᱣᱟᱜ ᱯᱟᱹᱨᱥᱤ ᱛᱮ ᱵᱟᱡᱟᱨ ᱠᱚᱨᱮᱱ ᱜᱤᱫᱽᱨᱟᱹ ᱵᱟᱝ ᱠᱚ ᱯᱟᱲᱦᱟᱣ ᱫᱟᱲᱮᱭᱟᱜ ᱠᱟᱱᱟ, ᱟᱵᱚᱣᱟᱜ ᱠᱟᱞᱪᱟᱨ ᱵᱟᱝ ᱵᱚᱱ ᱵᱩᱡᱷᱟᱹᱣ ᱫᱟᱲᱮᱭᱟᱜ ᱠᱟᱱᱟ᱾ ᱩᱱᱠᱩ ᱜᱤᱫᱽᱨᱟᱹ ᱦᱤᱡᱩᱜ ᱠᱟᱱ ᱫᱤᱱ ᱨᱮ ᱥᱟᱱᱛᱟᱞᱤ ᱯᱟᱹᱨᱥᱤ ᱛᱤᱱᱟᱹᱜ ᱠᱚ ᱦᱮᱛᱟᱦᱟᱜᱼᱟ? ᱟᱨ ᱱᱚᱣᱟ ᱯᱟᱹᱨᱥᱤ ᱯᱟᱲᱦᱟᱣ ᱠᱟᱛᱮ ᱞᱟᱡ ᱵᱟᱝ ᱵᱤᱜ ᱠᱷᱟᱱ ᱵᱟᱠᱚ ᱯᱟᱲᱦᱟᱜᱼᱟ ᱚᱠᱚᱭ ᱦᱚᱸ᱾ ᱱᱚᱣᱟ ᱯᱟᱹᱨᱥᱤ ᱨᱮ ᱥᱠᱳᱯ ᱛᱤᱱᱟᱹᱜ ᱢᱮᱱᱟᱜᱼᱟ? ᱮᱱᱮᱡ ᱢᱮᱱᱟᱜᱼᱟ, ᱥᱮᱨᱮᱧ ᱢᱮᱱᱟᱜᱼᱟ, ᱨᱮᱰᱤᱭᱳ ᱢᱮᱱᱟᱜᱼᱟ, ᱮᱱᱠᱷᱚᱱ ᱛᱮ ᱴᱮᱞᱤᱵᱷᱤᱡᱚᱱ ᱢᱮᱱᱟᱜᱼᱟ, ᱱᱚᱣᱟ ᱯᱟᱹᱨᱥᱤ ᱨᱮ ᱴᱤᱪᱟᱨ ᱢᱮᱱᱟᱜ ᱠᱚᱣᱟ᱾ ᱱᱚᱣᱟ ᱠᱚᱫᱚ ᱠᱚᱨᱢᱚ ᱥᱚᱝᱥᱛᱷᱟᱱ ᱠᱟᱱᱟ᱾ ᱢᱤᱫᱴᱟᱝ ᱦᱚᱲ ᱟᱡᱟᱜ ᱡᱤᱵᱚᱱ ᱵᱟᱧᱪᱟᱣ ᱥᱟᱶᱛᱮ ᱟᱡᱟᱜ ᱠᱟᱹᱢᱤ, ᱪᱟᱹᱠᱨᱤ ᱨᱮ ᱵᱟᱦᱟᱞ ᱠᱟᱛᱮᱫ ᱮ ᱠᱟᱹᱢᱤ ᱫᱟᱲᱮᱭᱟᱜᱼᱟ᱾ ᱛᱚ ᱱᱚᱣᱟ ᱯᱟᱹᱨᱥᱤ ᱨᱮ ᱟᱵᱚ ᱪᱮᱫ ᱞᱮᱠᱟᱱ ᱫᱤᱱ ᱨᱮᱵᱚ ᱟᱵᱚ ᱵᱚ ᱥᱮᱴᱮᱨ ᱠᱷᱟᱱ, ᱪᱮᱫ ᱱᱚᱣᱟ ᱯᱟᱹᱨᱥᱤ ᱡᱩᱫᱤ ᱵᱟᱝ ᱵᱚ ᱨᱚᱲᱟ, ᱱᱚᱣᱟ ᱯᱟᱹᱨᱥᱤ ᱵᱟᱵᱚ ᱦᱮᱛᱟᱜᱼᱟ, ᱤᱱᱟᱹ ᱠᱷᱟᱱ ᱫᱚ ᱱᱚᱣᱟ ᱯᱟᱹᱨᱥᱤ ᱦᱚᱸ ᱵᱟᱭ ᱛᱟᱦᱮᱱᱟ᱾ ᱟᱨ ᱟᱵᱚ ᱡᱟᱦᱟᱸ ᱚᱸᱰᱮ ᱢᱤᱫ ᱵᱟᱨ ᱦᱚᱲ ᱪᱟᱹᱠᱨᱤ ᱠᱟᱛᱮ ᱵᱚ ᱟᱹᱥᱩᱞᱚᱜ ᱠᱟᱱᱟ, ᱱᱚᱣᱟ ᱦᱚᱸ ᱵᱟᱝ ᱦᱩᱭᱩᱜᱼᱟ᱾ ᱱᱚᱣᱟ ᱤᱫᱤ ᱠᱟᱛᱮᱫ ᱦᱚᱸ ᱟᱵᱚ ᱩᱭᱦᱟᱹᱨ ᱨᱮᱱᱟᱜ ᱠᱟᱛᱷᱟ ᱠᱟᱱᱟ᱾ ᱛᱮᱦᱮᱧ ᱟᱯᱮᱭᱟᱜ ᱯᱤᱲᱦᱤ ᱨᱤᱱ ᱦᱚᱲ ᱮᱱᱠᱷᱟᱱ ᱮᱱ ᱥᱟᱶᱛᱮ ᱢᱤᱫᱴᱟᱝ ᱡᱤᱱᱤᱥ ᱫᱚ ᱦᱩᱭᱩᱜ ᱠᱟᱱᱟ ᱡᱟᱹᱛᱤ ᱥᱚᱛᱛᱟ᱾ ᱡᱟᱹᱛᱤ ᱥᱚᱛᱛᱟ ᱢᱮᱱᱛᱮ ᱡᱤᱱᱤᱥ ᱢᱮᱱᱟᱜᱼᱟ, ᱡᱟᱦᱟᱸ ᱫᱚ ᱡᱟᱦᱟᱸ ᱠᱚ ᱯᱚᱞᱤᱴᱤᱠᱮᱞ ᱥᱟᱭᱮᱱᱥ ᱟᱹᱰᱤ ᱦᱚᱲ ᱯᱮ ᱯᱟᱲᱦᱟᱣ ᱟᱠᱟᱱᱟ ᱱᱚᱣᱟ ᱛᱟᱞᱟᱨᱮ, ᱯᱳᱥᱴ ᱜᱨᱮᱡᱩᱭᱮᱴ, ᱜᱨᱮᱡᱩᱭᱮᱴ ᱠᱚ ᱢᱮᱱᱟᱜ ᱯᱮᱭᱟ, ᱢᱤᱫᱴᱮᱱ ᱱᱮᱥᱚᱱᱟᱞᱤᱴᱤ ᱣᱟᱨᱰ ᱢᱮᱱᱟᱜᱼᱟ᱾ ᱱᱮᱥᱚᱱᱟᱞᱤᱴᱤ ᱫᱚ Indian nationality, Santal nationality, Bengali nationality, ᱢᱤᱫᱴᱮᱱ ᱱᱮᱥᱚᱱᱟᱞᱤᱴᱤ ᱠᱟᱱᱟ, ᱢᱤᱫᱴᱮᱱ ᱡᱟᱹᱛᱤ ᱥᱚᱛᱛᱟ᱾ ᱠᱷᱟᱱ ᱡᱟᱹᱛᱤ ᱥᱚᱛᱛᱟ ᱛᱤᱱᱟᱹᱜ ᱢᱟᱨᱟᱝ ᱡᱤᱱᱤᱥ ᱠᱟᱱᱟ, ᱟᱨ ᱱᱚᱣᱟ ᱡᱟᱹᱛᱤ ᱥᱚᱛᱛᱟ ᱪᱤᱠᱟ ᱛᱟᱦᱮᱱᱟ? ᱤᱱᱟᱹᱠᱷᱟᱱ ᱢᱤᱫᱴᱟᱝ ᱨᱚᱲ, ᱢᱤᱫᱴᱟᱝ ᱪᱤᱠᱤ, ᱢᱤᱫ ᱯᱟᱹᱨᱥᱤ, ᱢᱤᱫ ᱪᱤᱠᱤ, ᱯᱩᱨᱟᱹ ᱣᱟᱨᱞᱰ ᱣᱟᱭᱤᱰ 1 ᱠᱨᱳᱲ ᱥᱟᱱᱛᱟᱲ ᱡᱩᱫᱤ ᱟᱵᱚ ᱵᱟᱝ ᱵᱚ ᱦᱮᱡ ᱫᱟᱲᱮᱭᱟᱜᱼᱟ, ᱤᱱᱟᱹᱠᱷᱟᱱ ᱥᱟᱱᱛᱟᱞᱤ ᱡᱟᱹᱛᱤ ᱥᱚᱛᱛᱟ ᱡᱟᱦᱟᱸ ᱵᱮᱱᱟᱜ ᱠᱟᱱ ᱛᱟᱵᱚᱱᱟ, ᱚᱱᱟ ᱵᱮᱱᱟᱜ ᱦᱚᱨ ᱨᱮ ᱢᱮᱱᱟᱜᱼᱟ᱾ ᱡᱩᱫᱤ ᱵᱟᱵᱚ ᱦᱮᱛᱟᱦᱟᱜᱼᱟ, ᱟᱨᱚ ᱨᱟᱹᱯᱩᱫᱚᱜᱼᱟ᱾ ᱛᱮᱦᱮᱧ ᱚᱞᱪᱤᱠᱤ ᱠᱷᱟᱹᱛᱤᱨ ᱛᱮ ᱱᱚᱣᱟ ᱡᱟᱹᱛᱤ ᱥᱚᱛᱛᱟ ᱵᱚ ᱵᱮᱱᱟᱣ ᱨᱟᱠᱟᱵᱮᱜᱼᱟ᱾ ᱵᱤᱦᱟᱨ ᱨᱤᱱ ᱦᱚᱲ, ᱡᱷᱟᱲᱠᱷᱚᱸᱰ ᱨᱤᱱ ᱦᱚᱲ, ᱥᱟᱱᱛᱟᱞ ᱯᱚᱨᱜᱚᱱᱟ ᱨᱤᱱ ᱦᱚᱲ, ᱵᱮᱝᱜᱚᱞ ᱨᱤᱱ ᱦᱚᱲ, ᱢᱤᱫᱴᱟᱝ ᱯᱟᱹᱨᱥᱤ ᱵᱚ ᱨᱚᱲ ᱠᱟᱱᱟ, ᱢᱤᱫᱴᱟᱝ ᱪᱤᱠᱤ ᱛᱮᱵᱚ ᱚᱞᱮᱜᱼᱟ᱾ ᱚᱱᱟ ᱪᱮᱫ ᱪᱤᱠᱟᱹᱜᱼᱟ ᱪᱮ? ᱚᱱᱟ ᱢᱤᱫᱴᱟᱝ ᱥᱟᱱᱛᱟᱞᱤ ᱠᱚᱢᱯᱞᱤᱴ ᱢᱤᱫᱴᱟᱝ ᱱᱮᱥᱚᱱᱟᱞᱤᱴᱤ ᱵᱮᱱᱟᱣ ᱨᱟᱠᱟᱵᱼᱟ᱾ ᱟᱨ ᱡᱟᱦᱟᱸ ᱦᱤᱞᱳᱜ ᱡᱩᱫᱤ ᱡᱟᱹᱛᱤ ᱥᱚᱛᱛᱟ ᱨᱮᱱᱟᱝ ᱵᱮᱱᱟᱜ ᱨᱮᱱᱟᱝ ᱠᱟᱹᱢᱤ ᱢᱩᱪᱟᱹᱫ ᱮᱱᱟ, ᱢᱮᱱᱫᱚ ᱚᱞᱪᱤᱠᱤ ᱡᱩᱫᱤ ᱜᱚᱴᱟ ᱯᱟᱲᱟ ᱯᱟᱥᱱᱟᱣ ᱮᱱᱟ, ᱚᱞᱪᱤᱠᱤ ᱥᱠᱩᱞ ᱠᱚᱞᱮᱡᱽ ᱨᱮᱵᱚᱱ ᱞᱟᱹᱜᱩ ᱦᱚᱪᱚ ᱫᱟᱲᱮᱭᱟᱫᱟ, ᱤᱱᱟᱹ ᱠᱷᱟᱱ ᱫᱚ ᱥᱟᱱᱛᱟᱲ ᱱᱮᱥᱚᱱᱟᱞᱤᱴᱤ ᱫᱚ ᱥᱟᱱᱛᱟᱲᱟᱜ ᱚᱱᱟ ᱫᱚ ᱵᱮᱱᱟᱣ ᱯᱩᱨᱟᱹᱣ ᱮᱱᱟ ᱢᱤᱫ ᱞᱮᱠᱟ᱾ ᱟᱨ ᱵᱮᱱᱟᱣ ᱯᱩᱨᱟᱹᱣ ᱞᱮᱱᱠᱷᱟᱱ ᱚᱱᱟ ᱡᱟᱹᱛᱤ ᱫᱚ ᱧᱮᱞ ᱧᱟᱢᱚᱜᱼᱟ ᱯᱩᱨᱟᱹ ᱣᱟᱨᱞᱰ ᱨᱮ, ᱡᱮ ᱢᱤᱫᱴᱟᱝ ᱥᱟᱱᱛᱟᱲ ᱠᱚ ᱡᱟᱹᱛᱤ ᱢᱮᱱᱟᱜ ᱠᱚᱣᱟ᱾